ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱭᱩᱴᱩᱵᱽ ᱪᱮᱱᱮᱞ ᱨᱮ ᱟᱯᱮᱭᱟᱜ ᱥᱟᱹᱜᱩᱱ ᱫᱟᱨᱟᱢ᱾ ᱛᱮᱦᱮᱧ ᱟᱨᱦᱚᱸ ᱱᱟᱣᱟ ᱵᱷᱤᱰᱤᱭᱳ ᱛᱮᱧ ᱥᱮᱴᱮᱨᱮᱱᱟ᱾ ᱟᱥᱚᱜ ᱟᱹᱧ ᱱᱚᱣᱟ ᱵᱷᱤᱰᱤᱭᱳ ᱛᱟᱞᱟᱛᱮ ᱟᱯᱮ ᱠᱤᱪᱷᱩ ᱦᱮᱞᱯ ᱦᱩᱭᱩᱜᱼᱟ᱾ ᱡᱩᱫᱤ ᱵᱷᱤᱰᱤᱭᱳ ᱦᱮᱞᱯᱯᱷᱩᱞ ᱯᱮ ᱢᱚᱱᱮ ᱠᱷᱟᱡ, ᱵᱷᱤᱰᱤᱭᱳ ᱨᱮ ᱢᱤᱫᱴᱮᱱ ᱞᱟᱭᱤᱠ ᱮᱢ ᱫᱚ ᱟᱞᱚᱯᱮ ᱦᱤᱲᱤᱧ ᱛᱟᱵᱚᱱᱟ᱾ ᱛᱟᱦᱚᱞᱮ ᱪᱚᱞᱚ ᱠᱚᱥᱪᱮᱱ ᱥᱮᱱ ᱵᱚᱱ ᱢᱟᱲᱟᱝᱚᱜᱼᱟ᱾ ᱠᱩᱠᱞᱤ, ᱦᱟᱺᱰᱤ ᱥᱤᱨᱡᱚᱱ ᱫᱚ ᱪᱤᱠᱟᱹ ᱞᱮᱠᱟᱛᱮ ᱦᱩᱭ ᱟᱠᱟᱱᱟ? ᱛᱮᱞᱟ, ᱠᱷᱮᱨᱣᱟᱞ ᱡᱟᱹᱛᱤ ᱥᱟᱱᱛᱟᱲ ᱠᱚᱣᱟᱜ ᱥᱤᱨᱡᱚᱱ ᱠᱟᱹᱦᱱᱤ ᱫᱚ ᱡᱚᱢᱥᱤᱢ ᱵᱤᱱᱛᱤ ᱠᱷᱚᱱ ᱵᱟᱲᱟᱭ ᱧᱟᱢᱚᱜᱼᱟ᱾ ᱡᱚᱢᱥᱤᱢ ᱵᱤᱱᱛᱤ ᱨᱮ ᱢᱮᱱᱟᱜ ᱟᱠᱟᱫᱟ ᱫᱷᱟᱹᱨᱛᱤ ᱥᱤᱨᱡᱚᱱ ᱟᱨ ᱢᱟᱹᱱᱢᱤ ᱥᱤᱨᱡᱚᱱ ᱨᱮᱱᱟᱜ ᱠᱟᱛᱷᱟ᱾ ᱢᱟᱹᱱᱢᱤ ᱥᱤᱨᱡᱚᱱ ᱦᱟᱹᱴᱤᱧ ᱨᱮ ᱧᱮᱞᱚᱜᱼᱟ ᱵᱟᱝᱢᱟ ᱴᱷᱟᱹᱠᱩᱨ ᱡᱤᱣ ᱵᱟᱨᱭᱟ ᱢᱟᱹᱱᱢᱤ ᱦᱚᱯᱚᱱᱮ ᱥᱤᱨᱡᱟᱹᱣ ᱟᱠᱟᱫ ᱠᱤᱱᱟ᱾ ᱧᱩᱛᱩᱢ ᱛᱟᱹᱠᱤᱱ ᱯᱤᱞᱪᱩ ᱦᱟᱲᱟᱢ ᱟᱨ ᱯᱤᱞᱪᱩ ᱵᱩᱲᱦᱤ᱾ ᱱᱩᱠᱤᱱ ᱱᱟᱪᱟᱨ ᱱᱤᱵᱤᱱ ᱜᱤᱫᱽᱨᱟᱹ ᱧᱮᱞ ᱠᱤᱱ ᱞᱟᱹᱜᱤᱫ ᱴᱷᱟᱹᱠᱩᱨ ᱡᱤᱣ ᱫᱚ ᱢᱟᱨᱟᱝ ᱵᱩᱨᱩᱭ ᱵᱷᱟᱨ ᱟᱫᱮᱭᱟ ᱟᱨ ᱟᱫᱚ ᱫᱷᱟᱹᱨᱛᱤ ᱯᱩᱨᱤ ᱨᱮ ᱢᱟᱨᱟᱝ ᱵᱩᱨᱩ ᱜᱮ ᱱᱩᱠᱤᱱ ᱨᱮᱱ ᱮᱸᱜᱟᱛ ᱟᱯᱟᱛ ᱫᱚ᱾ ᱢᱟᱨᱟᱝ ᱵᱩᱨᱩ ᱫᱚ ᱱᱩᱠᱤᱱ ᱵᱟᱞᱮ ᱵᱮᱠᱮᱨ ᱜᱤᱫᱽᱨᱟᱹ ᱢᱚᱡᱽ ᱜᱮ ᱟᱹᱰᱤ ᱥᱚᱦᱟᱜᱽ ᱫᱩᱞᱟᱹᱲ ᱟᱨ ᱡᱚᱛᱚᱱ ᱛᱮ ᱦᱟᱨᱟ ᱵᱩᱨᱩ ᱤᱫᱤᱭᱮᱫ ᱠᱤᱱᱟ᱾ ᱥᱟᱶ ᱥᱟᱶᱛᱮ ᱫᱷᱟᱹᱨᱛᱤ ᱨᱮᱱᱟᱜ ᱥᱟᱱᱟᱢ ᱥᱤᱨᱡᱚᱱ ᱥᱟᱬᱮᱥ ᱥᱟᱶᱛᱮ ᱦᱚᱭ ᱩᱯᱨᱩᱢ ᱤᱫᱤᱭᱮᱫ ᱠᱤᱱᱟ᱾ ᱱᱚᱝᱠᱟ ᱱᱚᱝᱠᱟᱛᱮ ᱢᱤᱫ ᱫᱤᱱ ᱵᱟᱱᱟᱨ ᱜᱤᱫᱽᱨᱟᱹ, ᱢᱮᱱᱫᱚ ᱯᱤᱞᱪᱩ ᱦᱟᱲᱟᱢ ᱟᱨ ᱯᱤᱞᱪᱩ ᱵᱩᱲᱦᱤ ᱛᱟᱹᱠᱤᱱ ᱦᱟᱺᱰᱤ ᱫᱚᱦᱚ ᱦᱚᱪᱚ ᱠᱤᱱ ᱞᱟᱹᱜᱤᱫ ᱨᱟᱹᱱᱩ ᱨᱟᱱ ᱯᱟᱸᱡᱟᱭ ᱤᱫᱤᱭᱮᱫ ᱠᱤᱱᱟ᱾ ᱨᱟᱹᱱᱩ ᱨᱟᱱ ᱪᱤᱭᱟᱹ ᱟᱠᱟᱫ ᱠᱤᱱᱟ ᱟᱨ ᱨᱟᱹᱱᱩ ᱨᱟᱱ ᱪᱟᱯᱟᱫ ᱦᱚᱪᱚ ᱠᱟᱛᱮ ᱦᱟᱺᱰᱤ ᱫᱚᱦᱚ ᱦᱚᱪᱚ ᱠᱮᱫ ᱠᱤᱱᱟ᱾ ᱡᱟᱨᱟ ᱡᱟᱱᱦᱮ ᱯᱚᱴᱚᱢ ᱦᱟᱺᱰᱤ᱾ ᱱᱚᱜᱼᱚᱭ ᱱᱚᱰᱮ ᱠᱷᱚᱱ ᱜᱮ ᱟᱵᱚ ᱠᱷᱮᱨᱣᱟᱞ ᱡᱟᱹᱛᱤ ᱦᱚᱲ ᱠᱚᱫᱚ ᱦᱟᱺᱰᱤ ᱥᱟᱶ ᱵᱚᱱ ᱩᱯᱨᱩᱢ ᱟᱠᱟᱱᱟ ᱥᱮ ᱵᱚᱱ ᱩᱯᱨᱩᱢ ᱦᱤᱡᱩᱜ ᱠᱟᱱᱟ ᱱᱤᱛᱚᱜ ᱦᱚᱸ᱾ ᱩᱱ ᱫᱚ ᱵᱟᱝᱢᱟ ᱯᱤᱞᱪᱩ ᱦᱟᱲᱟᱢ ᱛᱟᱹᱠᱤᱱ ᱫᱚ ᱦᱤᱦᱤᱲᱤ ᱯᱤᱯᱤᱲᱤ ᱧᱩᱛᱩᱢᱟᱱ ᱫᱤᱥᱚᱢ ᱨᱮᱠᱤᱱ ᱛᱟᱦᱮᱸ ᱠᱟᱱᱟ ᱥᱮ ᱚᱸᱰᱮ ᱜᱮᱠᱤᱱ ᱡᱟᱱᱟᱢ ᱞᱮᱱ ᱛᱟᱦᱮᱸ ᱠᱟᱱᱟ᱾ ᱮᱱᱠᱷᱟᱱ ᱢᱮᱱ ᱜᱟᱱᱚᱜᱼᱟ, ᱯᱤᱞᱪᱩ ᱦᱟᱲᱟᱢ ᱟᱨ ᱯᱤᱞᱪᱩ ᱵᱩᱲᱦᱤ ᱛᱟᱹᱠᱤᱱ ᱡᱟᱱᱟᱢ ᱫᱤᱥᱚᱢ ᱦᱤᱦᱤᱲᱤ ᱯᱤᱯᱤᱲᱤ ᱨᱮᱜᱮ ᱡᱟᱨᱟ ᱡᱟᱱᱦᱮ ᱯᱚᱴᱚᱢ ᱦᱟᱺᱰᱤ ᱫᱚ ᱯᱩᱭᱞᱩ ᱢᱟᱨᱟᱝ ᱵᱩᱨᱩᱣᱟᱜ ᱩᱫᱩᱜ ᱥᱤᱠᱷᱟᱹᱣ ᱛᱮᱜᱮ ᱵᱮᱱᱟᱣ ᱥᱩᱥᱟᱹᱨ ᱥᱟᱹᱜᱩᱱ ᱞᱮᱱᱟ᱾ ᱮᱱᱠᱷᱟᱱ ᱞᱟᱹᱭ ᱜᱟᱱᱚᱜᱼᱟ, ᱦᱤᱦᱤᱲᱤ ᱯᱤᱯᱤᱲᱤ ᱫᱚ ᱚᱸᱰᱮ ᱠᱟᱱ ᱜᱮᱭᱟ ᱡᱟᱦᱟᱸ ᱨᱮ ᱯᱩᱭᱞᱩ ᱡᱟᱨᱟ ᱡᱟᱱᱦᱮ ᱯᱚᱴᱚᱢ ᱦᱟᱺᱰᱤ ᱡᱩᱛ ᱞᱮᱱᱟ ᱟᱵᱚ ᱠᱷᱮᱨᱣᱟᱞ ᱡᱟᱹᱛᱤ ᱥᱟᱱᱛᱟᱲ ᱠᱚᱣᱟᱜ ᱡᱚᱢᱥᱤᱢ ᱵᱤᱱᱛᱤ ᱞᱮᱠᱟᱛᱮ᱾ ᱫᱮᱞᱟ ᱱᱤᱛᱚᱜ ᱜᱟᱹᱦᱤᱨ ᱟᱹᱠᱤᱞ ᱵᱤᱜᱽᱜᱟᱱᱤ ᱠᱚᱣᱟᱜ ᱤᱛᱤᱦᱟᱥ ᱵᱚᱱ ᱧᱮᱞ ᱞᱮᱜᱮ᱾ ᱦᱟᱺᱰᱤ ᱵᱮᱯᱟᱨ ᱛᱮ ᱩᱱᱠᱩ ᱯᱩᱨᱠᱷᱟᱹ ᱪᱮᱫ ᱠᱚ ᱞᱟᱹᱭ ᱟᱵᱚᱱ ᱠᱟᱱᱟ? ᱦᱟᱺᱰᱤ ᱵᱮᱯᱟᱨ ᱛᱮ ᱠᱷᱚᱸᱫᱽᱨᱚᱸᱫ ᱮᱫ ᱠᱟᱱ ᱵᱤᱜᱽᱜᱟᱱᱤ ᱠᱚᱠᱚ ᱛᱮᱵᱟᱜ ᱧᱟᱢ ᱟᱠᱟᱫᱟ ᱵᱟᱝᱢᱟ ᱦᱟᱺᱰᱤ ᱫᱚ ᱯᱩᱭᱞᱩ ᱧᱟᱢ ᱟᱠᱟᱱᱟ ᱤᱨᱟᱱ ᱫᱤᱥᱚᱢ ᱨᱮ᱾ ᱨᱮᱰᱤᱭᱳ ᱠᱟᱨᱵᱚᱱ ᱰᱮᱴ ᱞᱮᱠᱟᱛᱮ ᱚᱱᱟ ᱫᱚ 5400 BC ᱥᱟᱞ ᱠᱚᱨᱮᱱᱟᱜ ᱢᱟᱨᱮ ᱦᱩᱭ ᱫᱟᱲᱮᱭᱟᱜᱼᱟ᱾ ᱦᱟᱺᱰᱤ ᱫᱚ ᱪᱟᱣᱞᱮ ᱥᱮ ᱜᱷᱟᱥ ᱡᱟᱝ ᱥᱮ ᱫᱟᱹᱞ ᱨᱮᱱᱟᱜ ᱠᱷᱚᱱ ᱛᱮᱭᱟᱨ ᱦᱩᱭ ᱞᱮᱱᱟ ᱢᱮᱱᱛᱮ ᱩᱱᱠᱩ ᱵᱤᱜᱽᱜᱟᱱᱤ ᱠᱚ ᱞᱟᱹᱭ ᱟᱠᱟᱫᱟ᱾ ᱱᱩᱱ ᱫᱤᱱ ᱫᱷᱟᱹᱵᱤᱡ ᱱᱚᱣᱟ ᱨᱮᱠᱚᱨᱰ ᱜᱮ ᱦᱟᱺᱰᱤ ᱨᱮᱱᱟᱜ ᱱᱟᱜᱟᱢ ᱨᱮᱫᱚ ᱨᱮᱠᱚᱨᱰ ᱛᱟᱦᱮᱸ ᱠᱟᱱᱟ᱾ ᱢᱮᱱᱠᱷᱟᱱ ᱦᱟᱞᱮ ᱦᱟᱞᱮ ᱟᱨᱦᱚᱸ ᱵᱤᱜᱽᱜᱟᱱᱤ ᱠᱚ ᱥᱮᱸᱫᱽᱨᱟ ᱧᱟᱢ ᱟᱠᱟᱫᱟ ᱪᱤᱱ ᱫᱤᱥᱚᱢ ᱨᱮᱱᱟᱜ ᱢᱤᱫ ᱟᱛᱳ ᱨᱮ ᱦᱟᱥᱟ ᱨᱮᱱᱟᱜ ᱢᱤᱫᱴᱮᱱ ᱦᱟᱺᱰᱤ ᱴᱩᱠᱩᱡ ᱠᱟᱱᱟ, ᱡᱟᱦᱟᱸ ᱫᱚ ᱠᱮᱢᱤᱠᱮᱞ ᱴᱮᱥᱴ ᱠᱟᱛᱮ ᱵᱤᱜᱽᱜᱟᱱᱤ ᱠᱚ ᱞᱟᱹᱭ ᱮᱫᱟ ᱵᱟᱝᱢᱟ ᱚᱱᱟ ᱫᱚ 700 BC ᱚᱠᱛᱮ ᱠᱚᱨᱮᱱᱟᱜ ᱦᱟᱺᱰᱤ ᱴᱩᱠᱩᱡ ᱠᱟᱱᱟ, ᱡᱟᱦᱟᱸ ᱨᱮ ᱪᱤᱱ ᱨᱮᱱ ᱚᱱᱟ ᱟᱛᱳ ᱨᱮᱱ ᱦᱚᱲ ᱦᱟᱺᱰᱤ ᱠᱚ ᱧᱩᱭᱮᱫ ᱛᱟᱦᱮᱸ ᱠᱟᱱᱟ᱾ ᱪᱤᱱᱟ ᱠᱚᱣᱟᱜ ᱢᱟᱨᱮ ᱤᱛᱤᱦᱟᱥ ᱠᱷᱚᱱ ᱵᱟᱲᱟᱭ ᱧᱟᱢᱚᱜᱼᱟ ᱵᱟᱝᱢᱟ ᱥᱟᱝ ᱰᱟᱭᱱᱮᱥᱴᱤ, ᱥᱟᱝ ᱵᱚᱝᱥᱚ ᱠᱚᱣᱟᱜ ᱨᱟᱡᱚᱛᱛᱚ ᱠᱟᱞ 1200 BC ᱠᱷᱚᱱ 1046 BC ᱚᱠᱛᱚ ᱠᱚᱨᱮ ᱯᱮ ᱨᱚᱠᱚᱢ ᱦᱟᱺᱰᱤ ᱫᱚᱦᱚ ᱨᱮᱱᱟᱜ ᱪᱚᱞ ᱛᱟᱦᱮᱸ ᱠᱟᱱᱟ᱾ ᱟᱨᱠᱤᱭᱳᱞᱚᱡᱤᱥᱴ ᱠᱚ ᱢᱚᱱᱮᱭᱮᱫᱟ ᱦᱚᱭᱛᱳ ᱦᱟᱺᱰᱤ ᱫᱚᱦᱚ ᱨᱮᱱᱟᱜ ᱢᱟᱨᱮ ᱯᱚᱫᱽᱫᱷᱚᱛᱤ ᱫᱚ ᱦᱮᱨᱯᱷᱮᱨ ᱠᱟᱛᱮ ᱟᱨᱦᱚᱸ ᱩᱱᱱᱚᱛᱚ ᱯᱚᱫᱽᱫᱷᱚᱛᱤ ᱠᱚ ᱥᱮᱬᱟ ᱞᱮᱫᱟ, ᱡᱟᱦᱟᱸ ᱫᱚ ᱯᱤᱛᱚᱞ ᱥᱮ ᱦᱟᱥᱟ ᱴᱩᱠᱩᱡ ᱠᱚᱨᱮ ᱫᱚᱦᱚ ᱡᱚᱜᱟᱣ ᱠᱟᱛᱮ ᱟᱞᱚ ᱵᱟᱹᱲᱤᱡᱚᱜ ᱢᱟ᱾ ᱟᱨ ᱥᱟᱝ ᱵᱚᱝᱥᱚ ᱠᱚᱫᱚ ᱱᱚᱝᱠᱟ ᱛᱮᱠᱚ ᱵᱮᱣᱦᱟᱨᱮᱫ ᱛᱟᱦᱮᱸ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱡᱟᱦᱟᱸᱭ ᱱᱚᱣᱟ ᱵᱷᱤᱰᱤᱭᱳ ᱯᱷᱮᱥᱵᱩᱠ ᱨᱮᱯᱮ ᱧᱮᱞᱮᱫ ᱛᱟᱵᱚᱱᱟ, ᱩᱱᱠᱩ ᱫᱚ ᱯᱷᱮᱥᱵᱩᱠ ᱯᱮᱡᱽ ᱯᱷᱚᱞᱳᱭ ᱛᱟᱵᱚᱱ ᱯᱮ᱾ ᱟᱨ ᱡᱟᱦᱟᱸᱭ ᱱᱚᱣᱟ ᱵᱷᱤᱰᱤᱭᱳ ᱤᱭᱩᱴᱤᱭᱩᱵ ᱨᱮᱯᱮ ᱧᱮᱞᱮᱫ ᱛᱟᱵᱚᱱᱟ, ᱩᱱᱠᱩ ᱫᱚ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱠᱷᱟᱱ, ᱛᱟᱦᱚᱞᱮ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ᱾